ᱪᱮᱫᱟᱜ ᱥᱮ ᱡᱟᱦᱟᱸ ᱠᱟᱹᱢᱤ ᱠᱷᱟᱹᱛᱤᱨ ᱟᱵᱚ ᱵᱚ ᱟᱬᱜᱚ ᱞᱮᱱᱟ, ᱚᱱᱟ ᱵᱚ ᱥᱟᱠᱥᱮᱥ ᱦᱚᱪᱚ ᱠᱮᱫ ᱜᱮᱭᱟ ᱵᱚ᱾ ᱟᱨ ᱚᱱᱟ ᱠᱚᱢᱟ ᱟᱯᱮ ᱠᱚ ᱤᱫᱤ ᱠᱟᱛᱮ ᱜᱮ ᱦᱩᱭ ᱠᱟᱱᱟ᱾ ᱟᱨ ᱤᱧ ᱦᱚᱸ ᱱᱚᱝᱠᱟ ᱜᱮ ᱦᱚᱲ ᱠᱚᱣᱟᱜ ᱵᱷᱤᱰᱤᱭᱳᱧ ᱧᱮᱞᱮᱫ ᱛᱟᱦᱮᱸᱫ ᱡᱮ ᱦᱚᱲ ᱠᱚ ᱱᱚᱝᱠᱟ ᱜᱮ ᱯᱷᱟᱥᱴ ᱤᱭᱩᱴᱩᱵᱽ ᱯᱮᱢᱮᱱᱴ ᱦᱮᱡ ᱮᱱ ᱛᱟᱠᱚᱣᱟ ᱢᱮᱱᱛᱮ ᱚᱱᱠᱟ ᱚᱞ ᱠᱟᱛᱮ ᱠᱚ ᱟᱲᱟᱜ ᱠᱟᱜ ᱛᱮ ᱵᱷᱤᱰᱤᱭᱳ ᱠᱚ ᱟᱹᱰᱤ ᱜᱟᱱᱤᱧ ᱧᱮᱞ ᱛᱟᱦᱮᱸᱫ᱾ ᱛᱚ ᱚᱱᱠᱟ ᱜᱮ ᱧᱮᱞ ᱧᱮᱞ ᱛᱮ ᱤᱧ ᱦᱚᱸ ᱵᱷᱟᱹᱵᱤ ᱠᱮᱜ ᱟᱹᱧ, ᱦᱚᱲ ᱡᱩᱫᱤ ᱠᱚ ᱠᱚᱨᱟᱣ ᱫᱟᱲᱮᱭᱟᱜ ᱠᱟᱱᱟ, ᱤᱧ ᱪᱤᱠᱟᱹᱛᱮ ᱵᱟᱹᱧ ᱠᱚᱨᱟᱣ ᱫᱟᱲᱮᱭᱟᱜᱼᱟ? ᱟᱨ ᱱᱚᱣᱟ ᱨᱤᱱᱤᱡ ᱜᱩᱨᱩ ᱫᱚ ᱤᱧ ᱫᱚ ᱪᱤᱞᱤ ᱦᱚᱸ ᱵᱟᱹᱪᱩᱜ ᱠᱚᱛᱤᱧᱟ᱾ ᱡᱟᱦᱟᱱᱟᱜ ᱜᱮ ᱯᱨᱚᱵᱞᱮᱢ ᱦᱩᱭᱩᱜᱼᱟ, ᱤᱧ ᱫᱚ ᱢᱳᱵᱟᱭᱤᱞ ᱤᱭᱩᱴᱩᱵᱽ ᱤᱧ ᱩᱰᱩᱠᱟ, ᱚᱸᱰᱮ ᱥᱟᱨᱪ ᱵᱟᱨ ᱨᱤᱧ ᱴᱟᱭᱤᱯᱟ ᱡᱟᱦᱟᱱᱟᱜ ᱯᱨᱚᱵᱞᱮᱢ ᱜᱮ ᱤᱧᱟᱹᱜ ᱦᱩᱭ ᱠᱚᱜᱼᱟ, ᱚᱱᱟᱧ ᱴᱟᱭᱤᱯ ᱜᱚᱫ ᱠᱟᱜ ᱠᱷᱟᱱ ᱜᱮ ᱵᱷᱤᱰᱤᱭᱳ ᱦᱤᱡᱩᱜᱼᱟ, ᱚᱱᱟ ᱧᱮᱞ ᱛᱮᱜᱮ ᱡᱚᱛᱚᱣᱟᱜ ᱥᱚᱞᱩᱥᱚᱱ᱾ ᱟᱨ ᱯᱩᱨᱟᱹ ᱯᱷᱟᱭᱱᱟᱞᱤ ᱛᱮᱦᱮᱧ ᱫᱚ ᱯᱩᱨᱟᱹ ᱱᱚᱜᱼᱚᱭ ᱯᱚᱭᱥᱟ ᱦᱮᱡ ᱩᱛᱟᱹᱨᱮᱱ ᱛᱟᱵᱚᱱᱟ᱾ ᱟᱹᱰᱤ ᱨᱟᱹᱥᱠᱟᱹ ᱠᱟᱛᱷᱟ ᱱᱚᱣᱟ ᱜᱮ᱾ ᱟᱨ ᱚᱠᱚᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ ᱟᱨ ᱟᱯᱮ ᱠᱚᱦᱚᱸ ᱪᱮᱫᱚᱜ ᱛᱟᱵᱚᱱ ᱯᱮ, ᱠᱷᱟᱹᱞᱤ ᱧᱮᱞ ᱥᱩᱢᱩᱝ ᱫᱚ ᱟᱞᱚᱯᱮ ᱧᱮᱞ ᱛᱟᱵᱚᱱᱟ᱾ ᱡᱮᱦᱮᱛᱩ ᱤᱧ ᱠᱚᱨᱟᱣ ᱠᱟᱛᱮᱧ ᱫᱮᱠᱷᱟᱣ ᱫᱟᱲᱮᱭᱟᱜ ᱠᱟᱱᱟ, ᱛᱚ ᱟᱯᱮ ᱦᱚᱸ ᱠᱚᱨᱟᱣ ᱠᱟᱛᱮ ᱯᱮ ᱫᱮᱠᱷᱟᱣ ᱫᱟᱲᱮᱭᱟᱜᱼᱟ, ᱱᱚᱣᱟ ᱨᱮᱫᱚ ᱪᱮᱫ ᱦᱚᱸ ᱯᱨᱚᱵᱞᱮᱢ ᱵᱟᱹᱪᱩᱜ ᱟᱹᱱᱤᱡ᱾ ᱡᱩᱫᱤ ᱱᱚᱣᱟ ᱯᱚᱭᱥᱟ ᱟᱢᱤᱧ ᱮᱢᱟᱢᱟ, ᱪᱤᱠᱟᱹᱭᱟᱢ? ᱥᱟᱭᱠᱮᱞ ᱠᱤᱨᱤᱧ᱾ ᱥᱟᱭᱠᱮᱞᱮᱢ ᱠᱤᱨᱤᱧᱟ? ᱟᱨ ᱪᱮᱫ ᱮᱢ ᱠᱤᱨᱤᱧᱟ? ᱥᱟᱭᱠᱮᱞ ᱠᱤᱨᱤᱧ ᱠᱟᱛᱮ ᱦᱚᱸ ᱯᱚᱭᱥᱟ ᱵᱟᱹᱲᱛᱤᱜ ᱜᱮᱭᱟ᱾ ᱟᱨ ᱠᱩᱥᱤᱢ ᱵᱩᱡᱷᱟᱹᱣᱮᱫᱼᱟ ᱛᱚ? ᱦᱮᱸ, ᱠᱩᱥᱤ ᱜᱤᱧ ᱵᱩᱡᱷᱟᱹᱣᱮᱫᱼᱟ᱾ ᱟᱨ ᱵᱟᱲᱟᱭ ᱞᱮᱫ ᱟᱢ ᱥᱮ ᱵᱟᱝ ᱤᱭᱩᱴᱩᱵᱽ ᱠᱷᱚᱱ ᱯᱚᱭᱥᱟ ᱧᱟᱢᱚᱜ ᱜᱮᱭᱟ ᱢᱮᱱᱛᱮ? ᱵᱟᱰᱟᱭ ᱞᱮᱫ ᱜᱤᱭᱟᱹᱧ ᱫᱚ᱾ ᱚ, ᱛᱮᱦᱮᱧᱮᱢ ᱧᱮᱞ ᱩᱛᱟᱹᱨ ᱠᱮᱜᱼᱟ, ᱦᱮᱸ? ᱛᱮᱦᱮᱧ ᱧᱮᱞ ᱩᱛᱟᱹᱨ ᱠᱮᱜᱼᱟ᱾ ᱟᱨ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱥᱮ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱤᱧ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 22/9/2025᱾ ᱟᱨ ᱟᱯᱮ ᱠᱚ ᱛᱷᱟᱢᱵᱱᱮᱞ ᱧᱮᱞ ᱛᱮᱯᱮ ᱵᱟᱲᱟᱭ ᱟᱠᱟᱫ ᱛᱟᱵᱚᱱᱟ ᱛᱮᱦᱮᱧᱟᱜ ᱴᱚᱯᱤᱠ ᱫᱚ ᱪᱮᱫ ᱠᱟᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱛᱮᱦᱮᱧ ᱫᱚ ᱤᱧᱟᱹᱜ ᱛᱤᱨᱮ ᱯᱩᱭᱥᱟᱹ ᱥᱮᱴᱮᱨ ᱟᱠᱟᱱ ᱛᱟᱵᱚᱱᱟ᱾ ᱟᱨ ᱱᱚᱣᱟ ᱯᱩᱭᱥᱟᱹ ᱫᱚ ᱠᱮᱵᱚᱞ ᱟᱯᱮ ᱠᱚᱣᱟᱜ ᱥᱟᱯᱳᱨᱴ, ᱟᱯᱮ ᱠᱚᱣᱟᱜ ᱫᱩᱞᱟᱹᱲ ᱤᱫᱤ ᱠᱟᱛᱮ ᱱᱚᱣᱟ ᱯᱩᱭᱥᱟᱹ ᱫᱚ ᱥᱮᱴᱮᱨ ᱟᱠᱟᱱ ᱛᱟᱵᱚᱱᱟ᱾ ᱡᱟᱦᱳ, ᱟᱯᱮ ᱩᱱᱟᱹᱜ ᱫᱤᱱ ᱠᱷᱚᱱ ᱤᱧ ᱥᱟᱯᱳᱨᱴ ᱮᱢᱟᱫᱤᱧ ᱛᱟᱦᱮᱸᱫ ᱛᱟᱵᱚᱱ ᱯᱮ, ᱟᱨ ᱚᱱᱟ ᱠᱷᱟᱹᱛᱤᱨ ᱛᱮᱜᱮ ᱱᱚᱣᱟ ᱯᱩᱭᱥᱟᱹ ᱛᱮᱦᱮᱧ ᱤᱧ ᱴᱷᱮᱱ ᱥᱮᱴᱮᱨ ᱟᱠᱟᱱ ᱛᱟᱵᱚᱱᱟ᱾ ᱯᱷᱟᱭᱱᱟᱞᱤ 2023 ᱠᱷᱚᱱ ᱤᱧ ᱤᱭᱩᱴᱩᱵᱽ ᱨᱤᱧ ᱠᱟᱹᱢᱤ ᱠᱟᱱ ᱛᱟᱦᱮᱸᱫ᱾ ᱛᱚ ᱛᱮᱦᱮᱧ ᱦᱩᱭᱩᱜ ᱠᱟᱱᱟ 2025, ᱛᱚ 2 ᱵᱚᱨᱥᱚ ᱞᱟᱜᱟᱣᱟᱫ ᱛᱤᱧᱟᱹ ᱚᱱᱟ ᱯᱩᱭᱥᱟᱹ ᱦᱤᱡᱩᱜ ᱠᱷᱟᱹᱛᱤᱨ᱾ ᱟᱨ ᱱᱚᱣᱟ ᱦᱚᱸ ᱤᱧ ᱥᱩᱢᱩᱝ ᱛᱮᱫᱚ ᱵᱟᱝ ᱦᱮᱡ ᱟᱠᱟᱱᱟ, ᱟᱯᱮ ᱠᱚᱣᱟᱜ ᱟᱹᱰᱤ ᱥᱚᱠᱛᱚ ᱥᱟᱯᱳᱨᱴ, ᱚᱱᱟᱛᱮ ᱟᱯᱮ ᱠᱚ ᱤᱧ ᱯᱟᱦᱴᱟ ᱥᱮᱱ ᱠᱷᱚᱱ ᱟᱹᱰᱤ ᱜᱟᱱ ᱟᱹᱰᱤ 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 ᱥᱟᱨᱦᱟᱣ ᱥᱟᱱᱟᱢ ᱠᱚᱜᱮ᱾ ᱟᱨ ᱤᱭᱩᱴᱩᱵᱽ ᱡᱟᱦᱟᱸ ᱞᱮᱠᱟ 1000 ᱥᱟᱵᱥᱠᱨᱟᱭᱵᱟᱨ ᱥᱟᱶᱛᱮ 4000 ᱜᱷᱚᱱᱴᱟ ᱣᱟᱪ ᱴᱟᱭᱤᱢ ᱢᱤᱫᱴᱮᱱ ᱴᱟᱨᱜᱮᱴ ᱮ ᱮᱢᱚᱜᱼᱟ, ᱚᱱᱟ ᱠᱚ ᱤᱧ ᱯᱩᱨᱟᱹᱣ ᱞᱮᱫ ᱟᱹᱧ᱾ ᱤᱱᱟᱹ ᱯᱚᱨᱮ 10 ᱰᱚᱞᱟᱨ ᱦᱩᱭ ᱞᱮᱱᱠᱷᱟᱱ ᱜᱩᱜᱩᱞ ᱮᱰᱥᱮᱱᱥ ᱦᱤᱡᱩᱜᱼᱟ, ᱫᱚᱥᱨᱟ ᱫᱚ 100 ᱰᱚᱞᱟᱨ ᱞᱮᱱᱠᱷᱟᱱ ᱫᱚ ᱯᱩᱭᱥᱟᱹ ᱦᱤᱡᱩᱜ ᱛᱟᱵᱚᱱᱟ᱾ ᱛᱚ ᱯᱷᱟᱭᱱᱟᱞᱤ ᱟᱵᱚ ᱦᱚᱸ ᱯᱩᱭᱥᱟᱹ ᱦᱮᱡ ᱟᱠᱟᱱ ᱛᱟᱵᱚᱱᱟ, ᱯᱮ ᱧᱮᱞ ᱫᱟᱲᱮᱭᱟᱜ ᱠᱟᱱ ᱛᱟᱵᱚᱱᱟ ᱛᱮᱦᱮᱧ᱾ ᱟᱨ ᱩᱱᱟᱹᱜ ᱫᱤᱱ ᱠᱷᱚᱱ ᱢᱮᱦᱱᱚᱛ ᱢᱮᱦᱱᱚᱛ ᱛᱮ ᱛᱮᱦᱮᱧ ᱫᱚ ᱠᱟᱹᱴᱤᱡ ᱠᱩᱥᱤ ᱧᱚᱜ ᱵᱚ ᱵᱩᱡᱷᱟᱹᱣᱮᱫᱼᱟ ᱵᱚ, ᱪᱮᱫᱟᱜ ᱥᱮ ᱡᱟᱦᱟᱸ ᱠᱟᱹᱢᱤ ᱠᱷᱟᱹᱛᱤᱨ ᱟᱵᱚ ᱵᱚ ᱟᱬᱜᱚ ᱞᱮᱱᱟ, ᱚᱱᱟ ᱵᱚ ᱥᱟᱠᱥᱮᱥ ᱦᱚᱪᱚ ᱠᱮᱫ ᱜᱮᱭᱟ ᱵᱚ᱾ ᱟᱨ ᱚᱱᱟ ᱠᱚᱢᱟ ᱟᱯᱮ ᱠᱚ ᱤᱫᱤ ᱠᱟᱛᱮ ᱜᱮ ᱦᱩᱭ ᱠᱟᱱᱟ᱾ ᱛᱚ ᱱᱚᱝᱠᱟ ᱜᱮ ᱟᱨᱦᱚᱸ ᱢᱟᱲᱟᱝ ᱥᱮᱫ ᱥᱟᱯᱳᱨᱴ ᱮᱢᱟᱹᱧ ᱛᱟᱵᱚᱱ ᱯᱮ, ᱱᱟᱣᱟ ᱱᱟᱣᱟ ᱠᱚᱱᱴᱮᱱᱴ ᱟᱨᱦᱚᱸ ᱟᱹᱜᱩ ᱠᱟᱛᱮᱧ ᱦᱤᱡᱩᱜᱼᱟ᱾ ᱟᱨ ᱧᱮᱞ ᱦᱚᱪᱚ ᱯᱮ ᱛᱟᱵᱚᱱᱟᱹᱧ᱾ ᱦᱚᱞᱟ ᱫᱤᱱᱚ ᱨᱮ ᱢᱮᱞ ᱦᱮᱡ ᱞᱮᱱᱟ ᱡᱮ ᱟᱢᱟᱜ ᱮᱠᱟᱣᱩᱱᱴ ᱨᱮ ᱠᱤᱪᱷᱩ ᱜᱟᱱ ᱯᱩᱭᱥᱟᱹ ᱠᱨᱮᱰᱤᱴ ᱟᱠᱟᱱᱟ ᱢᱮᱱᱛᱮ᱾ ᱤᱱᱟᱹ ᱯᱚᱨᱮ ᱤᱧ ᱮᱠᱟᱣᱩᱱᱴ ᱠᱚᱧ ᱪᱮᱠ ᱵᱟᱲᱟ ᱠᱮᱫ ᱛᱤᱧᱟᱹ, ᱦᱚᱞᱟ 21 ᱛᱟᱹᱨᱤᱠᱷ ᱛᱟᱦᱮᱸ ᱠᱟᱱᱟ᱾ ᱟᱨ 21 ᱛᱟᱹᱨᱤᱠᱷ ᱠᱷᱚᱱ 26 ᱛᱟᱹᱨᱤᱠᱷ ᱵᱷᱤᱛᱤᱨ ᱨᱮ ᱯᱮᱢᱮᱱᱴ ᱦᱤᱡᱩᱜᱼᱟ ᱢᱮᱱᱛᱮ ᱞᱟᱹᱭ ᱞᱮᱫᱼᱟᱭ, ᱞᱮᱠᱤᱱ 22 ᱛᱟᱹᱨᱤᱠᱷ ᱨᱮᱜᱮ ᱤᱧᱟᱹᱜ ᱯᱮᱢᱮᱱᱴ ᱥᱮᱴᱮᱨᱮᱱ ᱛᱟᱵᱚᱱᱟ ᱟᱨ ᱚᱱᱟᱜᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱡᱟᱦᱟᱸᱭ ᱤᱭᱩᱴᱩᱵᱟᱨ ᱫᱟᱫᱟ ᱠᱚ ᱩᱱᱠᱩ ᱠᱚᱧ ᱠᱩᱞᱤ ᱵᱟᱲᱟ ᱠᱮᱫ ᱠᱚᱣᱟ, ᱛᱚ ᱢᱮᱛᱟᱫ ᱫᱤᱧᱟ ᱠᱚ ᱟᱢ ᱛᱤᱱᱟᱹᱜ ᱫᱤᱱ ᱴᱟᱭᱤᱢ ᱮᱢ ᱠᱟᱜ ᱢᱮ, ᱤᱱᱟᱹᱜ ᱫᱤᱱ ᱛᱟᱺᱜᱤ ᱢᱮ, ᱤᱱᱟᱹ ᱠᱷᱟᱱ ᱜᱮ ᱱᱟᱦᱟᱜ ᱚᱱᱟ ᱯᱩᱭᱥᱟᱹ ᱦᱤᱡᱩᱜᱼᱟ, ᱪᱮᱫ ᱦᱚᱸ ᱯᱨᱚᱵᱞᱮᱢ ᱨᱮᱫᱚ ᱵᱟᱝᱟ᱾ ᱟᱨ ᱤᱧ ᱛᱟᱺᱜᱤ ᱞᱮᱫ ᱛᱟᱦᱮᱱᱤᱧ, ᱛᱚ ᱯᱷᱟᱭᱱᱟᱞᱤ 22 ᱫᱤᱱ, ᱢᱟᱱᱮ 22 ᱰᱮᱴ ᱨᱮᱜᱮ ᱥᱮᱴᱮᱨ ᱟᱠᱟᱱ ᱛᱟᱵᱚᱱᱟ᱾ ᱤᱧ ᱵᱷᱟᱹᱵᱤ ᱞᱤᱧ ᱠᱤ 26 ᱛᱟᱹᱨᱤᱠᱷ, 25 ᱛᱟᱹᱨᱤᱠᱷ, 26 ᱛᱟᱹᱨᱤᱠᱷ ᱵᱷᱤᱛᱨᱤ ᱨᱮ ᱥᱮᱴᱮᱨᱚᱜᱼᱟ, ᱛᱚ ᱚᱱᱠᱟ ᱫᱚ ᱵᱟᱝᱟ, ᱟᱹᱰᱤ ᱞᱚᱜᱚᱱ ᱜᱮ ᱯᱮᱢᱮᱱᱴ ᱟᱠᱟᱫᱤᱧ ᱛᱟᱵᱚᱱᱟᱭ᱾ ᱛᱚ ᱚᱱᱟᱜᱮ ᱟᱹᱰᱤ ᱠᱩᱥᱤ ᱨᱮᱭᱟᱜ ᱠᱟᱛᱷᱟ, ᱟᱹᱰᱤ ᱨᱟᱹᱥᱠᱟᱹ ᱛᱮᱦᱮᱧ ᱫᱚ ᱠᱟᱹᱴᱤᱡ ᱤᱧ ᱵᱩᱡᱷᱟᱹᱣᱮᱫ ᱛᱟᱵᱚᱱᱟ, ᱪᱮᱫᱟᱜ ᱥᱮ ᱱᱚᱣᱟ ᱯᱩᱭᱥᱟᱹ ᱯᱩᱨᱟᱹ ᱤᱧᱟᱹᱜ ᱛᱤ ᱛᱮ ᱦᱮᱡ ᱟᱠᱟᱱ ᱛᱟᱵᱚᱱᱟ᱾ ᱟᱨ ᱯᱩᱭᱥᱟᱹ ᱢᱟ ᱤᱱᱠᱟᱢ ᱠᱟᱛᱮ ᱢᱟᱧ, ᱢᱟᱱᱮ ᱠᱟᱹᱢᱤ ᱠᱟᱛᱮ ᱢᱟᱧ ᱥᱟᱵ ᱟᱠᱟᱫ ᱜᱮ ᱛᱟᱦᱮᱸᱫ᱾ ᱟᱨ ᱤᱧ ᱦᱚᱸ ᱱᱚᱝᱠᱟ ᱜᱮ ᱦᱚᱲ ᱠᱚᱣᱟᱜ ᱵᱷᱤᱰᱤᱭᱳᱧ ᱧᱮᱞᱮᱫ ᱛᱟᱦᱮᱸᱫ ᱡᱮ ᱦᱚᱲ ᱠᱚ ᱱᱚᱝᱠᱟ ᱜᱮ ᱯᱷᱟᱥᱴ ᱤᱭᱩᱴᱩᱵᱽ ᱯᱮᱢᱮᱱᱴ ᱦᱮᱡ ᱮᱱ ᱛᱟᱠᱚᱣᱟ ᱢᱮᱱᱛᱮ ᱚᱱᱠᱟ ᱚᱞ ᱠᱟᱛᱮ ᱠᱚ ᱟᱲᱟᱜ ᱟᱠᱟᱫ ᱛᱮ ᱵᱷᱤᱰᱤᱭᱳ ᱠᱚ ᱟᱹᱰᱤ ᱜᱟᱱᱤᱧ ᱧᱮᱞ ᱛᱟᱦᱮᱸᱫ᱾ ᱛᱚ ᱚᱱᱠᱟ ᱜᱮ ᱧᱮᱞ ᱧᱮᱞ ᱛᱮ ᱤᱧ ᱦᱚᱸ ᱵᱷᱟᱹᱵᱤ ᱠᱮᱜ ᱟᱹᱧ ᱦᱚᱲ ᱡᱩᱫᱤ ᱠᱚ ᱠᱚᱨᱟᱣ ᱫᱟᱲᱮᱭᱟᱜ ᱠᱟᱱᱟ, ᱤᱧ ᱪᱤᱠᱟᱹᱛᱮ ᱵᱟᱹᱧ ᱠᱚᱨᱟᱣ ᱫᱟᱲᱮᱭᱟᱜᱼᱟ? ᱚᱱᱟᱛᱮ ᱤᱧ ᱦᱚᱸᱧ ᱵᱷᱟᱹᱵᱤ ᱠᱮᱜᱼᱟ ᱡᱮ ᱤᱧ ᱦᱚᱸ ᱵᱷᱤᱰᱤᱭᱳᱧ ᱥᱴᱟᱨᱴᱟ᱾ ᱟᱨ ᱡᱚᱠᱷᱚᱱ ᱵᱷᱤᱰᱤᱭᱳᱧ ᱥᱴᱟᱨᱴ ᱞᱮᱫ, ᱩᱱ ᱡᱚᱠᱷᱚᱱ ᱫᱚ ᱤᱧ ᱫᱚ ᱵᱮᱝᱜᱟᱞᱳᱨ ᱨᱤᱧ ᱛᱟᱦᱮᱸ ᱠᱟᱱᱟ᱾ ᱛᱚ ᱵᱮᱝᱜᱟᱞᱳᱨ ᱯᱩᱭᱞᱩ ᱯᱩᱭᱞᱩ ᱵᱷᱤᱰᱤᱭᱳ ᱫᱚ ᱤᱧᱟᱹᱜ ᱫᱚ ᱡᱟᱹᱥᱛᱤ ᱫᱚ ᱵᱮᱝᱜᱟᱞᱳᱨ ᱨᱮᱭᱟᱜ ᱜᱮ ᱛᱟᱦᱮᱸ ᱠᱟᱱ ᱛᱟᱦᱮᱸᱫ᱾ ᱚᱱᱟ ᱠᱚᱨᱮ ᱟᱹᱰᱤ ᱜᱟᱱᱤᱧ ᱫᱟᱬᱟᱱ ᱠᱟᱱ ᱛᱟᱦᱮᱸᱫ, ᱚᱱᱟ ᱠᱚᱨᱮ ᱵᱷᱤᱰᱤᱭᱳ ᱠᱚ ᱪᱮᱱᱮᱞ ᱨᱮ ᱢᱮᱱᱟᱜᱼᱟ, ᱟᱯᱮ ᱯᱮ ᱧᱮᱞ ᱫᱟᱲᱮᱭᱟᱜ ᱛᱟᱵᱚᱱᱟ᱾ ᱩᱱ ᱡᱚᱠᱷᱚᱱ ᱫᱚ ᱪᱮᱫᱟᱜ ᱥᱮ ᱵᱷᱤᱭᱩ ᱦᱚᱸ ᱵᱟᱭ ᱪᱟᱞᱟᱜ ᱠᱟᱱ ᱛᱟᱦᱮᱸᱫ, ᱤᱧ ᱵᱟᱲᱟᱭ ᱦᱚᱸ ᱵᱟᱹᱧ ᱵᱟᱲᱟᱭ ᱛᱟᱦᱮᱸᱫ ᱪᱮᱫ ᱞᱮᱠᱟ ᱵᱷᱤᱰᱤᱭᱳ ᱠᱚ ᱟᱯᱞᱳᱰᱟ, ᱪᱮᱫ ᱞᱮᱠᱟ ᱵᱟᱝᱟ, ᱪᱮᱫ ᱦᱚᱸ ᱵᱟᱝᱟ᱾ ᱟᱨ ᱱᱚᱣᱟ ᱨᱤᱱᱤᱡ ᱜᱩᱨᱩ ᱫᱚ ᱤᱧ ᱫᱚ ᱪᱤᱞᱤ ᱦᱚᱸ ᱵᱟᱹᱪᱩᱜ ᱠᱚᱛᱤᱧᱟ᱾ ᱡᱟᱦᱟᱱᱟᱜ ᱜᱮ ᱯᱨᱚᱵᱞᱮᱢ ᱦᱩᱭᱩᱜᱼᱟ, ᱤᱧ ᱫᱚ ᱢᱳᱵᱟᱭᱤᱞ ᱤᱭᱩᱴᱩᱵᱽ ᱤᱧ ᱩᱰᱩᱠᱟ, ᱚᱸᱰᱮ ᱥᱟᱨᱪ ᱵᱟᱨ ᱨᱤᱧ ᱴᱟᱭᱤᱯᱟ, ᱡᱟᱦᱟᱱᱟᱜ ᱯᱨᱚᱵᱞᱮᱢ ᱜᱮ ᱤᱧᱟᱹᱜ ᱦᱩᱭ ᱠᱚᱜᱼᱟ, ᱚᱱᱟᱧ ᱴᱟᱭᱤᱯ ᱜᱚᱫ ᱠᱟᱜ ᱠᱷᱟᱱ ᱜᱮ ᱵᱷᱤᱰᱤᱭᱳ ᱦᱤᱡᱩᱜᱼᱟ, ᱚᱱᱟ ᱧᱮᱞ ᱛᱮᱜᱮ ᱡᱚᱛᱚᱣᱟᱜ ᱥᱚᱞᱩᱥᱚᱱ᱾ ᱟᱨ ᱯᱩᱨᱟᱹ ᱯᱷᱟᱭᱱᱟᱞᱤ ᱛᱮᱦᱮᱧ ᱫᱚ ᱯᱩᱨᱟᱹ ᱱᱚᱜᱼᱚᱭ ᱯᱩᱭᱥᱟᱹ ᱦᱮᱡ ᱩᱛᱟᱹᱨᱮᱱ ᱛᱟᱵᱚᱱᱟ᱾ ᱟᱹᱰᱤ ᱨᱟᱹᱥᱠᱟᱹ ᱠᱟᱛᱷᱟ ᱱᱚᱣᱟ ᱜᱮ᱾ ᱟᱨ ᱚᱠᱚᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ ᱟᱨ ᱟᱯᱮ ᱠᱚᱦᱚᱸ ᱪᱮᱫᱚᱜ ᱛᱟᱵᱚᱱ ᱯᱮ, ᱠᱷᱟᱹᱞᱤ ᱧᱮᱞ ᱥᱩᱢᱩᱝ ᱫᱚ ᱟᱞᱚᱯᱮ ᱧᱮᱞ ᱛᱟᱵᱚᱱᱟ᱾ ᱡᱮᱦᱮᱛᱩ ᱤᱧ ᱠᱚᱨᱟᱣ ᱠᱟᱛᱮᱧ ᱫᱮᱠᱷᱟᱣ ᱫᱟᱲᱮᱭᱟᱜ ᱠᱟᱱᱟ, ᱛᱚ ᱟᱯᱮ ᱦᱚᱸ ᱠᱚᱨᱟᱣ ᱠᱟᱛᱮ ᱯᱮ ᱫᱮᱠᱷᱟᱣ ᱫᱟᱲᱮᱭᱟᱜᱼᱟ, ᱱᱚᱣᱟ ᱨᱮᱫᱚ ᱪᱮᱫ ᱦᱚᱸ ᱯᱨᱚᱵᱞᱮᱢ ᱵᱟᱹᱪᱩᱜ ᱟᱹᱱᱤᱡ᱾ ᱠᱤᱱᱛᱩ ᱤᱪᱪᱷᱟ ᱥᱚᱠᱛᱤ ᱢᱤᱫᱴᱮᱱ ᱛᱟᱦᱮᱱ ᱫᱚᱨᱠᱟᱨ ᱡᱮ ᱵᱤᱡᱩ ᱵᱟᱹᱵᱩ ᱢᱤᱫᱴᱟᱝ ᱵᱞᱚᱜᱟᱨ ᱦᱩᱭ ᱠᱟᱛᱮ ᱱᱚᱜᱼᱚᱭ ᱛᱮᱦᱮᱧ ᱯᱩᱭᱥᱟᱹᱭ ᱥᱟᱵ ᱟᱠᱟᱫᱼᱟ ᱟᱨ ᱟᱯᱮ ᱠᱚᱭ ᱫᱮᱠᱷᱟᱣ ᱟᱯᱮ ᱠᱟᱱ ᱛᱟᱵᱚᱱᱟ᱾ ᱛᱚ ᱱᱚᱝᱠᱟ ᱜᱮ ᱟᱯᱮ ᱦᱚᱸ ᱡᱩᱫᱤ ᱯᱮ ᱪᱟᱦᱟᱣᱟ, ᱢᱮᱱᱠᱷᱟᱱ ᱫᱚ ᱯᱩᱭᱥᱟᱹ ᱟᱹᱰᱤ ᱞᱚᱜᱚᱱ ᱯᱮ ᱟᱯᱮ ᱦᱚᱸᱯᱮ ᱤᱱᱠᱟᱢ ᱫᱟᱲᱮᱭᱟᱜ ᱛᱟᱵᱚᱱᱟ ᱤᱭᱩᱴᱩᱵᱽ ᱠᱷᱚᱱ᱾ ᱟᱨ ᱪᱮᱫ ᱤᱧ ᱞᱟᱹᱭ ᱟᱯᱮ ᱛᱟᱵᱚᱱᱟ, ᱱᱚᱣᱟ ᱜᱮ ᱛᱮᱦᱮᱧ ᱫᱚ ᱟᱹᱰᱤ ᱠᱩᱥᱤ ᱧᱚᱜ ᱵᱩᱡᱷᱟᱹᱜ ᱠᱟᱱᱟ, ᱟᱹᱰᱤ ᱨᱟᱹᱥᱠᱟᱹ ᱧᱚᱜ ᱵᱩᱡᱷᱟᱹᱜ ᱠᱟᱱᱟ᱾ ᱟᱨ ᱢᱟᱲᱟᱝ ᱥᱮᱫ ᱱᱚᱝᱠᱟ ᱜᱮ ᱥᱟᱯᱳᱨᱴᱤᱧ ᱛᱟᱵᱚᱱ ᱯᱮ ᱟᱨ ᱱᱚᱝᱠᱟ ᱜᱮ ᱥᱟᱯᱳᱨᱴ ᱡᱚᱯᱲᱟᱣ ᱨᱮ ᱛᱟᱦᱮᱱ ᱛᱟᱵᱚᱱ ᱢᱟ᱾ ᱟᱨ ᱟᱨᱦᱚᱸ ᱱᱟᱣᱟ ᱱᱟᱣᱟ ᱡᱟᱭᱜᱟ ᱱᱟᱦᱟᱜ ᱫᱟᱬᱟ ᱦᱩᱭᱩᱜ ᱠᱟᱱᱟ, ᱛᱚ ᱚᱱᱟ ᱠᱚᱨᱮ ᱵᱷᱤᱰᱤᱭᱳ ᱱᱟᱦᱟᱜ ᱟᱹᱜᱩ ᱠᱟᱛᱮ ᱟᱹᱰᱤ ᱞᱚᱜᱚᱱᱤᱧ ᱦᱤᱡᱩᱜ ᱠᱟᱱ ᱛᱟᱵᱚᱱᱟ᱾ ᱟᱨ ᱱᱚᱣᱟ ᱪᱮᱱᱮᱞ ᱥᱟᱞᱟᱜ ᱡᱚᱯᱲᱟᱣ ᱛᱟᱦᱮᱱ ᱛᱟᱵᱚᱱ ᱯᱮ᱾ ᱟᱨ ᱚᱠᱚᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱢᱮᱱᱠᱷᱟᱱ ᱫᱚ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱚᱲᱟᱜ ᱦᱚᱲᱟᱜ ᱥᱟᱯᱳᱨᱴ ᱦᱚᱸ ᱟᱹᱰᱤᱜᱟᱱ ᱢᱮᱱᱟᱜᱼᱟ᱾ ᱡᱚᱠᱷᱚᱱ ᱜᱮ ᱡᱟᱦᱟᱸ ᱠᱚ ᱥᱮᱫ ᱤᱧ ᱪᱟᱞᱟᱜᱼᱟ, ᱛᱚ ᱚᱲᱟᱜ ᱠᱚᱨᱮ ᱯᱩᱭᱥᱟᱹ ᱵᱟᱠᱚ ᱮᱢ ᱠᱟᱛᱮ ᱵᱚᱨᱚᱝ ᱤᱧ ᱠᱚ ᱵᱤᱫᱟᱹᱭ ᱜᱚᱫ ᱠᱟᱹᱧᱟ ᱠᱚ, ᱡᱮ ᱚᱱᱟ ᱞᱟᱹᱭ ᱟᱠᱚᱣᱟᱹᱧ ᱥᱩᱱᱩᱢ ᱫᱩᱞ ᱯᱩᱭᱥᱟᱹ ᱵᱟᱹᱪᱩᱜ ᱟᱱ ᱛᱤᱧᱟᱹ, ᱵᱟᱝᱠᱷᱟᱱ ᱫᱚ ᱠᱷᱚᱨᱪᱟ ᱞᱟᱹᱜᱤᱫ ᱯᱩᱭᱥᱟᱹ ᱵᱟᱹᱪᱩᱜ ᱟᱱ ᱛᱤᱧᱟᱹ᱾ ᱛᱚ ᱚᱲᱟᱜ ᱨᱮ ᱥᱟᱸᱜᱮ ᱥᱟᱝ ᱠᱚ ᱤᱢᱟᱹᱧᱟ ᱟᱨ ᱚᱱᱟ ᱡᱟᱭᱜᱟ ᱪᱟᱞᱟᱣ ᱠᱟᱛᱮ ᱤᱧ ᱵᱷᱤᱰᱤᱭᱳ ᱠᱚ ᱵᱮᱱᱟᱣ ᱠᱟᱛᱮ ᱤᱧ ᱦᱤᱡᱩᱜ ᱛᱟᱦᱮᱸᱫ᱾ ᱛᱚ ᱚᱲᱟᱜ ᱠᱷᱚᱱ ᱦᱚᱸ ᱤᱧ ᱨᱮᱱ ᱟᱭᱳᱼᱵᱟᱵᱟ ᱯᱩᱨᱟᱹ ᱯᱷᱩᱞ ᱠᱤᱱ ᱥᱟᱯᱳᱨᱴ ᱤᱧ ᱛᱟᱦᱮᱸᱫ᱾ ᱤᱧ ᱵᱟᱵᱟᱭ ᱵᱟᱰᱟᱭ ᱜᱮᱭᱟ ᱡᱮ, ᱵᱟᱰᱟᱭ ᱢᱟᱱᱮ ᱟᱸᱡᱚᱢ ᱟᱠᱟᱫᱼᱟᱭ ᱡᱮ ᱤᱭᱩᱴᱩᱵᱽ ᱠᱷᱚᱱ ᱯᱩᱭᱥᱟᱹ ᱧᱟᱢᱚᱜ ᱜᱮᱭᱟ᱾ ᱛᱚ ᱯᱷᱟᱭᱱᱟᱞᱤ ᱟᱡᱤᱡ ᱦᱚᱯᱚᱱ ᱛᱮᱦᱮᱧ ᱤᱧ ᱚᱱᱟ ᱠᱚᱨᱟᱣ ᱠᱟᱛᱮᱧ ᱫᱮᱠᱷᱟᱣ ᱠᱮᱜᱼᱟ᱾ ᱟᱨᱤᱧ ᱪᱟᱞᱟᱣ ᱞᱮᱱᱠᱷᱟᱱ ᱦᱟᱸᱜ ᱠᱟᱹᱴᱤᱡ ᱤᱧ ᱞᱟᱹᱭᱟᱭᱟ ᱡᱮ ᱤᱭᱩᱴᱩᱵᱽ ᱠᱷᱚᱱ ᱤᱧ ᱦᱚᱸ ᱯᱮᱢᱮᱱᱴ ᱦᱮᱡ ᱟᱠᱟᱱ ᱛᱤᱧᱟᱹ, ᱯᱩᱭᱥᱟᱹ ᱦᱮᱡ ᱟᱠᱟᱱ ᱛᱤᱧᱟᱹ ᱢᱮᱱᱛᱮ᱾ ᱛᱚ ᱫᱮᱞᱟ ᱵᱚ ᱱᱤᱛᱚᱜ ᱫᱚ ᱚᱲᱟᱜ ᱥᱮᱫ ᱵᱚ ᱪᱟᱞᱟᱜᱼᱟ᱾ ᱤᱧ ᱟᱭᱳᱼᱵᱟᱵᱟ ᱠᱟᱹᱴᱤᱡ ᱤᱧ ᱞᱟᱹᱭ ᱦᱚᱪᱚ ᱟᱹᱠᱤᱱᱟ ᱡᱮ ᱤᱧᱟᱹᱜ ᱦᱚᱸ ᱯᱮᱢᱮᱱᱴ ᱦᱮᱡ ᱟᱠᱟᱱᱟ ᱢᱮᱱᱛᱮ᱾ ᱟᱨ ᱛᱤᱱᱟᱹᱜ ᱦᱮᱡ ᱟᱠᱟᱱ ᱛᱟᱵᱚᱱᱟ ᱚᱱᱟ ᱫᱚ ᱱᱟᱦᱟᱜ ᱵᱷᱤᱰᱤᱭᱳ ᱞᱟᱥᱴ ᱤᱧ ᱞᱟᱹᱭ ᱟᱯᱮ ᱛᱟᱵᱚᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱵᱚ ᱚᱲᱟᱜ ᱥᱮᱫ᱾ ᱟᱨ ᱱᱤᱛᱚᱜ ᱤᱧ ᱦᱮᱡ ᱞᱮᱱᱟᱹᱧ ᱱᱚᱛᱮ ᱱᱚᱣᱟ ᱵᱟᱹᱫᱽ ᱥᱮᱫ᱾ ᱟᱨ ᱱᱚᱱᱛᱮ ᱨᱮ ᱵᱷᱤᱭᱩ ᱦᱚᱸ ᱱᱟᱯᱟᱭ ᱧᱮᱞᱚᱜ ᱠᱟᱱᱟ᱾ ᱟᱨ ᱚᱲᱟᱜ ᱥᱮᱫ ᱨᱮᱠᱚ ᱠᱟᱹᱢᱤ ᱵᱟᱲᱟᱭᱮᱫᱼᱟ ᱠᱚ, ᱢᱟᱫ ᱠᱚᱠᱚ ᱢᱟᱜ ᱵᱟᱲᱟᱭᱮᱫᱼᱟ, ᱴᱷᱟᱜ ᱴᱷᱚᱜ ᱥᱟᱰᱮ ᱠᱟᱱᱟ᱾ ᱛᱚ ᱚᱱᱟ ᱠᱷᱟᱹᱛᱤᱨ ᱚᱲᱟᱜ ᱥᱮᱫ ᱨᱮ ᱵᱟᱹᱧ ᱵᱮᱱᱟᱣᱮᱫ ᱛᱟᱦᱮᱸᱫ᱾ ᱛᱚ ᱪᱚᱞᱚ ᱵᱚ ᱚᱲᱟᱜ ᱥᱮᱫ ᱵᱚ ᱪᱟᱞᱟᱣ ᱞᱮᱱᱜᱮ, ᱞᱟᱹᱭ ᱵᱟᱲᱟ ᱡᱚᱜ ᱟᱠᱚ ᱛᱟᱵᱚᱱᱟᱹᱧ ᱱᱚᱣᱟ ᱨᱟᱹᱥᱠᱟᱹ ᱠᱷᱚᱵᱚᱨ᱾ ᱯᱷᱟᱭᱱᱟᱞᱤ ᱵᱚᱭᱦᱟ ᱠᱚ, ᱤᱧ ᱵᱟᱵᱟ ᱦᱚᱸᱭ ᱥᱮᱴᱮᱨᱮᱱᱟ ᱟᱨ ᱤᱧ ᱵᱟᱵᱟ ᱚᱱᱛᱮ ᱚᱠᱟ ᱥᱮᱫ ᱪᱚ ᱪᱟᱞᱟᱣ ᱞᱮᱱᱟ᱾ ᱟᱨ ᱱᱚᱜᱼᱚᱭ ᱵᱟ ᱯᱩᱭᱥᱟᱹ, ᱱᱚᱣᱟ ᱫᱚ ᱤᱭᱩᱴᱩᱵᱽ ᱠᱷᱚᱱ ᱤᱧᱟᱹᱜ ᱯᱮᱢᱮᱱᱴ ᱦᱮᱡ ᱟᱠᱟᱱᱟ ᱛᱮᱦᱮᱧ᱾ ᱵᱷᱤᱰᱤᱭᱳᱧ ᱵᱮᱱᱟᱣ ᱵᱟᱲᱟᱭᱮᱫ ᱛᱟᱦᱮᱸ ᱫᱚ, ᱚᱱᱟ ᱨᱮᱭᱟᱜ ᱯᱩᱭᱥᱟᱹ᱾ ᱟᱨ ᱠᱩᱥᱤᱢ ᱵᱩᱡᱷᱟᱹᱣᱮᱫᱼᱟ ᱥᱮ ᱵᱟᱝ? ᱠᱩᱥᱤ ᱜᱤᱧ ᱵᱩᱡᱷᱟᱹᱣᱮᱫᱼᱟ᱾ ᱛᱤᱱᱟᱹᱜ ᱴᱟᱠᱟ? ᱦᱮᱸ, ᱦᱤᱥᱟᱹᱵ ᱢᱮ ᱢᱟ, ᱛᱤᱱᱟᱹᱜ ᱴᱟᱠᱟ? ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴ, ᱱᱚ, 10, 11, 12, 13, 14, 15, 16᱾ 16 ᱠᱷᱟᱱ ᱛᱤᱱᱟᱹᱜ? 8000᱾ 8000᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ, ᱤᱧ ᱵᱟᱵᱟ ᱦᱚᱸ ᱠᱟᱹᱴᱤᱡ ᱤᱧ ᱥᱟᱵ ᱵᱟᱲᱟ ᱧᱚᱜ ᱦᱚᱪᱚ ᱠᱮᱫᱟ ᱛᱟᱵᱚᱱᱟ ᱚᱱᱟ ᱯᱩᱭᱥᱟᱹ᱾ ᱟᱨᱤᱧ ᱞᱟᱹᱭ ᱟᱯᱮ ᱠᱟᱱ ᱛᱟᱵᱚᱱᱟ, $100 ᱨᱮᱭᱟᱜ ᱠᱨᱮᱰᱤᱴ ᱞᱮᱱᱟ᱾ ᱟᱨ ᱠᱩᱥᱤᱢ ᱵᱩᱡᱷᱟᱹᱣᱮᱫᱼᱟ ᱛᱚ? ᱦᱮᱸ, ᱠᱩᱥᱤ ᱜᱤᱧ ᱵᱩᱡᱷᱟᱹᱣᱮᱫᱼᱟ᱾ ᱵᱟᱲᱟᱭ ᱞᱮᱫ ᱟᱢ ᱥᱮ ᱵᱟᱝ ᱤᱭᱩᱴᱩᱵᱽ ᱠᱷᱚᱱ ᱯᱩᱭᱥᱟᱹ ᱧᱟᱢᱚᱜ ᱜᱮᱭᱟ ᱢᱮᱱᱛᱮ? ᱵᱟᱰᱟᱭ ᱞᱮᱫ ᱜᱤᱭᱟᱹᱧ ᱫᱚ᱾ ᱚ, ᱛᱮᱦᱮᱧᱮᱢ ᱧᱮᱞ ᱩᱛᱟᱹᱨ ᱠᱮᱜᱼᱟ, ᱦᱮᱸ? ᱛᱮᱦᱮᱧ ᱧᱮᱞ ᱩᱛᱟᱹᱨ ᱠᱮᱜᱼᱟᱹᱧ᱾ ᱚ, ᱞᱟᱹᱭᱟ ᱛᱮᱦᱮᱧ ᱫᱚ ᱱᱤᱡᱮ ᱢᱮᱫ ᱛᱮᱢ ᱧᱮᱞᱮᱜᱼᱟ᱾ ᱦᱳᱭ, ᱛᱮᱦᱮᱧ ᱫᱚ ᱢᱮᱫ ᱛᱮᱧ ᱧᱮᱞ ᱠᱮᱜᱼᱟ᱾ ᱟᱨ ᱚᱱᱟ ᱯᱩᱭᱥᱟᱹᱢ ᱥᱟᱵ ᱟᱠᱟᱜᱼᱟ᱾ ᱦᱮᱸ᱾ ᱟᱪᱪᱷᱟ᱾ ᱛᱚ ᱵᱚᱭᱦᱟ ᱠᱚ, ᱱᱩᱭ ᱫᱚ ᱤᱧ ᱵᱟᱵᱟᱭ ᱛᱟᱦᱮᱸ ᱠᱟᱱ ᱛᱟᱵᱚᱱᱟ, ᱟᱨ ᱤᱧ ᱵᱟᱵᱟᱣᱟᱜ ᱦᱚᱸ ᱟᱹᱰᱤ ᱜᱟᱱ ᱥᱟᱯᱳᱨᱴ ᱢᱮᱱᱟᱜᱼᱟ ᱤᱭᱩᱴᱩᱵᱽ ᱨᱮ ᱤᱧ ᱵᱟᱠᱷᱨᱟ ᱛᱮ᱾ ᱛᱚ ᱯᱷᱟᱭᱱᱟᱞ ᱵᱚᱭᱦᱟ ᱠᱚ, ᱱᱤᱛᱚᱜ ᱱᱟᱦᱟᱜ ᱠᱟᱹᱴᱤᱡ ᱵᱤᱥᱱᱩ ᱵᱚ ᱮᱢᱟᱭᱟ ᱵᱚ, ᱦᱤᱥᱟᱹᱵ ᱦᱚᱪᱚᱭᱟ ᱵᱚ᱾ ᱟᱨ ᱱᱩᱭ ᱛᱤᱱᱟᱹᱜ ᱱᱟᱦᱟᱜ ᱦᱤᱥᱟᱹᱵ ᱫᱟᱲᱮᱭᱟᱜ ᱠᱟᱱᱟ, ᱛᱤᱱᱟᱹᱜ ᱦᱤᱥᱟᱹᱵ ᱧᱟᱢᱮᱜᱼᱟ᱾ ᱟᱨ ᱩᱱᱤ ᱫᱚ ᱱᱟᱦᱟᱜ ᱫᱩᱲᱩᱵ ᱟᱠᱟᱱ ᱛᱟᱵᱚᱱᱟ ᱱᱚᱜᱼᱚᱭ ᱱᱚᱰᱮ᱾ ᱱᱚᱜᱼᱚᱭ ᱦᱤᱡᱩᱜ ᱢᱮ, ᱦᱤᱡᱩᱜ ᱢᱮ᱾ ᱦᱤᱥᱟᱹᱵ ᱢᱮ ᱛᱤᱱᱟᱹᱜ ᱦᱳᱭ? ᱛᱤᱱᱟᱹᱜ ᱦᱤᱥᱟᱹᱵ ᱢᱮ, ᱦᱮᱸ? ᱫᱤᱭᱮ ᱛᱤᱥ ᱱᱩᱱᱟᱹᱜ ᱴᱟᱠᱟᱢ ᱥᱟᱵ ᱞᱮᱜᱼᱟ ᱥᱮ? ᱵᱟᱝ᱾ ᱚᱠᱟ ᱞᱮᱠᱟᱢ ᱦᱤᱥᱟᱹᱵᱮᱜᱼᱟ? ᱵᱟᱢ ᱥᱟᱵ ᱟᱠᱟᱫᱟ? ᱱᱚᱰᱮ ᱫᱚᱦᱚᱭ ᱢᱮ ᱢᱤᱫᱴᱮᱱ ᱨᱮ᱾ ᱱᱚᱰᱮ᱾ ᱮᱠᱷᱟᱱᱮᱢ ᱞᱟᱹᱭᱟ ᱛᱤᱱᱟᱹᱜ ᱦᱩᱭᱱᱟ ᱢᱮᱱᱛᱮ, ᱦᱳᱭ᱾ ᱦᱳᱭ᱾ ᱛᱤᱱᱟᱹᱜ ᱦᱩᱭᱱᱟ? 1200 ᱴᱟᱠᱟ ᱦᱤᱥᱟᱹᱵ᱾ 1200 ᱴᱟᱠᱟ᱾ 1200 ᱴᱟᱠᱟᱢ ᱦᱤᱥᱟᱹᱵ ᱠᱮᱜᱼᱟ ᱢᱟᱛᱨᱚ? ᱦᱮᱸ? ᱛᱤᱱᱟᱹᱜ ᱦᱩᱭᱱᱟ ᱞᱟᱹᱭ ᱢᱮ? 1800᱾ ᱛᱤᱱᱟᱹᱜ? 18᱾ 18᱾ 1800᱾ ᱱᱤᱛᱚᱜ ᱞᱟᱹᱭ ᱢᱮ ᱛᱤᱱᱟᱹᱜ ᱦᱩᱭᱱᱟ? 49᱾ 49? ᱱᱚᱣᱟ ᱡᱚᱛᱚ ᱡᱩᱫᱤ ᱱᱚᱣᱟ ᱯᱚᱭᱥᱟ ᱟᱢᱤᱧ ᱮᱢᱟᱢᱟ, ᱪᱤᱠᱟᱹᱭᱟᱢ? ᱥᱟᱭᱠᱮᱞ ᱠᱤᱨᱤᱧ᱾ ᱥᱟᱭᱠᱮᱞᱮᱢ ᱠᱤᱨᱤᱧᱟ? ᱟᱨ ᱪᱮᱫ ᱮᱢ ᱠᱤᱨᱤᱧᱟ? ᱥᱟᱭᱠᱮᱞ ᱠᱤᱨᱤᱧ ᱠᱟᱛᱮ ᱦᱚᱸ ᱯᱚᱭᱥᱟ ᱵᱟᱹᱲᱛᱤᱜ ᱜᱮᱭᱟ᱾ ᱤᱭᱟᱹ ᱠᱚ ᱠᱤᱨᱤᱧ᱾ ᱪᱮᱫ? ᱟᱨ ᱪᱮᱫ ᱭᱟ? ᱪᱮᱫ? ᱦᱟᱯᱮ᱾ ᱪᱮᱫ? ᱜᱟᱹᱰᱤ᱾ ᱜᱟᱹᱰᱤ ᱫᱚ ᱵᱟᱭ ᱦᱩᱭᱩᱜ ᱛᱟᱢᱟ ᱱᱚᱣᱟ ᱛᱮᱫᱚ᱾ ᱛᱤᱱᱟᱹᱜ ᱴᱟᱠᱟ ᱟᱨ ᱵᱟᱹᱠᱤᱜᱼᱟ? ᱟᱨᱦᱚᱸ, ᱟᱨ ᱱᱤᱱᱟᱹᱜ ᱴᱟᱠᱟ ᱫᱚᱨᱠᱟᱨ ᱜᱟᱹᱰᱤ ᱞᱟᱹᱜᱤᱫ ᱛᱮ᱾ ᱛᱷᱟᱨ᱾ ᱛᱷᱟᱨ ᱫᱚ ᱟᱢ ᱫᱚᱢ ᱢᱮᱱᱮᱫᱼᱟ ᱪᱮᱫ 10-12 ᱦᱟᱡᱟᱨ ᱴᱟᱠᱟ ᱫᱟᱢ? 25 ᱞᱚᱠᱷᱚ ᱴᱟᱠᱟ ᱫᱟᱢ ᱯᱟᱨᱟ ᱛᱷᱟᱨ᱾ 2 ᱟᱨ 5? ᱱᱚᱣᱟ ᱛᱚ ᱤᱱᱟᱹᱜ ᱜᱮ᱾ 2 ᱟᱨ 5 ᱨᱮ ᱯᱟᱸᱪᱴᱤ ᱟᱨᱦᱚᱸ ᱥᱩᱱᱟᱜ ᱢᱮ᱾ ᱦᱮᱸ᱾ ᱫᱮ, ᱤᱱᱟᱹᱜ ᱜᱮ ᱟᱢ ᱫᱚ ᱥᱟᱵ ᱢᱮ᱾ ᱟᱢ ᱦᱤᱥᱟᱹᱵ ᱦᱚᱸ ᱵᱟᱢ ᱜᱟᱱᱮᱜᱼᱟ᱾ ᱛᱚ ᱵᱚᱭᱦᱟ ᱠᱚ, ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾